ᱮᱴᱟᱜ ᱥᱮᱫ ᱰᱟᱦᱟᱨ ᱨᱮ ᱢᱮᱱᱟᱜ ᱠᱟᱜ, ᱚᱱᱟ ᱡᱟᱭᱜᱟ ᱢᱟ ᱮᱴᱟᱜ ᱨᱮᱞᱤᱧ ᱢᱮᱱᱟᱜ ᱠᱟᱜ ᱞᱤᱧ, ᱟᱹᱞᱤᱧ ᱮᱴᱟᱜ ᱥᱮᱫ ᱞᱤᱧ ᱥᱮᱱ ᱛᱷᱟᱠᱟᱣ ᱠᱟᱱᱟ᱾ ᱟᱫᱚ ᱪᱮᱫ ᱦᱩᱭᱩᱜᱼᱟ? ᱦᱮᱸ, ᱮᱠᱮᱵᱟᱨᱮ ᱟᱫ ᱛᱷᱟᱠᱟᱣ ᱠᱟᱱᱟᱞᱤᱧ ᱟᱹᱞᱤᱧ᱾ ᱡᱚᱦᱟᱨ ᱜᱮ ᱥᱟᱱᱟᱢ ᱠᱚ, ᱟᱨ ᱟᱯᱮ ᱯᱮ ᱧᱮᱞᱮᱫ ᱠᱟᱱ ᱥᱚᱨᱚᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱟᱨ ᱢᱤᱥᱨᱟ ᱠᱚ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱯᱟᱥᱮ ᱵᱟᱝ? ᱛᱚ ᱟᱭᱢᱟ ᱫᱤᱱ ᱠᱷᱚᱱ ᱤᱧ ᱤᱭᱩᱴᱩᱵᱽ ᱪᱮᱱᱮᱞ ᱤᱧ ᱵᱷᱤᱰᱤᱭᱳ ᱵᱟᱹᱧ ᱟᱯᱞᱳᱰ ᱫᱟᱲᱮ ᱠᱟᱣᱫᱟ᱾ ᱛᱷᱚᱲᱟ ᱤᱧ ᱵᱮᱥᱛᱚ ᱨᱤᱧ ᱛᱟᱦᱮᱸ ᱠᱟᱱᱟ, ᱵᱮᱥᱛᱚ ᱢᱟᱱᱮ ᱛᱷᱚᱲᱟ ᱵᱤᱢᱟᱨ ᱦᱚᱸᱧ ᱵᱤᱢᱟᱨᱚᱜ ᱠᱟᱱ ᱛᱟᱦᱮᱱᱟ, ᱟᱨ ᱤᱧᱟᱹᱜ ᱮᱠᱡᱟᱢ ᱦᱚᱸ ᱪᱟᱞᱟᱜ ᱠᱟᱱ ᱛᱟᱦᱮᱱᱟ ᱤᱧᱟᱹ ᱯᱷᱳᱨᱛᱷ ᱥᱮᱢ ᱨᱮᱱᱟᱜ᱾ ᱥᱳ ᱚᱱᱟᱛᱮ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱦᱮᱱᱟ, ᱚᱱᱟᱛᱮ ᱵᱟᱹᱲᱤᱡ ᱟᱞᱚᱯᱮ ᱵᱩᱡᱷᱟᱹᱣᱟ᱾ ᱱᱤᱛᱚᱜ ᱟᱨ ᱢᱤᱫ ᱫᱷᱟᱣ ᱤᱧ ᱦᱮᱡ ᱨᱩᱣᱟᱹᱲᱚᱜ ᱠᱟᱱᱟ ᱤᱧᱟᱹ ᱤᱭᱩᱴᱩᱵᱽ ᱪᱮᱱᱮᱞ ᱛᱮ᱾ ᱛᱚ ᱛᱤᱦᱤᱧ ᱤᱧ ᱜᱩᱣᱟᱦᱟᱴᱤᱧ ᱪᱟᱞᱟᱜ ᱠᱟᱱᱟ, ᱜᱩᱣᱟᱦᱟᱴᱤ ᱥᱤᱴᱤ ᱩᱫᱩᱜ ᱵᱚᱱᱟ, ᱴᱷᱤᱠ ᱜᱮᱭᱟ? ᱟᱨ ᱡᱩᱫᱤ ᱚᱠᱚᱭ ᱠᱚ ᱤᱧᱟᱹᱜ ᱪᱮᱱᱮᱞ ᱯᱮ ᱱᱟᱣᱟ ᱠᱷᱟᱱ ᱩᱥᱟᱹᱨᱟ ᱛᱮ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ, ᱟᱨ ᱥᱩᱨ ᱨᱮ ᱢᱮᱱᱟᱜ ᱜᱷᱟᱱᱴᱤ ᱵᱟᱴᱚᱱ ᱚᱱᱟ ᱦᱚᱸ ᱚᱛᱟ ᱛᱚᱨᱟᱭ ᱯᱮ᱾ ᱛᱚᱵᱮ ᱫᱮᱞᱟ ᱛᱮᱦᱮᱧᱟᱜ ᱤᱭᱟᱹ ᱪᱮᱫ ᱠᱚ ᱢᱮᱛᱟᱜᱼᱟ, ᱜᱩᱣᱟᱦᱟᱴᱤ ᱨᱮᱱᱟᱜ ᱚᱱᱟ ᱫᱚᱞᱚᱝ, ᱪᱮᱫ ᱫᱚᱞᱚᱝ ᱠᱚ ᱢᱮᱛᱟᱜᱼᱟ? ᱥᱚᱨᱟᱭᱜᱷᱟᱴ᱾ ᱥᱚᱨᱟᱭᱜᱷᱟᱴ ᱫᱚᱞᱚᱝ ᱚᱱᱟ ᱵᱚᱱ ᱧᱮᱞᱟ, ᱟᱨ ᱥᱟᱶᱛᱮ ᱜᱩᱣᱟᱦᱟᱴᱤ ᱴᱟᱣᱩᱱ ᱵᱚᱱ ᱧᱮᱞᱟ᱾ ᱫᱮᱞᱟ ᱛᱚᱵᱮ ᱵᱚᱱ ᱥᱮᱱ ᱞᱮᱱᱜᱮ᱾ ᱱᱚᱜᱼᱚᱭ ᱯᱮ ᱧᱮᱞᱟ, ᱱᱤᱭᱟᱹ ᱫᱚ ᱥᱚᱨᱟᱭᱜᱷᱟᱴ ᱫᱚᱞᱚᱝ ᱠᱟᱱᱟ᱾ ᱦᱟᱱᱮ ᱚᱱᱟ ᱫᱚ, ᱚᱱᱟᱴᱟᱜ ᱫᱚ ᱱᱟᱣᱟ ᱜᱮᱠᱚ ᱵᱮᱱᱟᱣ ᱠᱟᱫᱟ, ᱚᱱᱟᱴᱟᱜ ᱫᱚᱞᱟᱱ ᱫᱚ, ᱦᱟᱱᱟ ᱱᱟᱠᱷᱟ ᱨᱮᱱᱟᱜ ᱫᱚ᱾ ᱟᱨ ᱦᱟᱱᱮ ᱯᱮ ᱧᱮᱞ ᱫᱟᱲᱮᱭᱟᱜᱼᱟ, ᱦᱟᱱᱮ, ᱦᱟᱱᱮ, ᱦᱟᱱᱮ᱾ ᱱᱤᱭᱟᱹ ᱫᱚ ᱥᱚᱨᱟᱭᱜᱷᱟᱴ ᱫᱚᱞᱟᱱ, ᱢᱟᱨᱮᱭᱟᱜ ᱫᱚᱞᱟᱱ ᱠᱟᱱ ᱛᱟᱞᱮᱭᱟ ᱱᱤᱭᱟᱹ ᱫᱚ, ᱟᱥᱟᱢ ᱨᱮᱱᱟᱜ ᱢᱟᱨᱮ ᱫᱚᱞᱟᱱ᱾ ᱟᱨ ᱦᱟᱱᱟᱴᱟᱜ ᱫᱚ ᱱᱟᱣᱟ ᱜᱮᱠᱚ ᱵᱮᱱᱟᱣ ᱠᱟᱫᱟ, ᱦᱟᱱᱟᱴᱟᱜ ᱫᱚᱞᱟᱱ ᱫᱚ᱾ ᱱᱤᱭᱟᱹ ᱜᱮ ᱥᱚᱨᱟᱭᱜᱷᱟᱴ ᱫᱚᱞᱟᱱ, ᱵᱨᱚᱦᱢᱯᱩᱛᱨᱚ ᱜᱟᱰᱟ ᱫᱚᱠᱚ ᱢᱮᱛᱟᱜᱼᱟ᱾ ᱟᱨ ᱦᱟᱱᱛᱮ ᱜᱟᱰᱟ ᱦᱟᱱᱮ ᱯᱮ ᱧᱮᱞ ᱫᱟᱲᱮᱭᱟᱜ ᱠᱟᱱᱟ, ᱦᱟᱱᱛᱮ ᱦᱟᱱᱮ᱾ ᱟᱨ ᱱᱚᱜᱼᱚᱭ ᱯᱮ ᱧᱮᱞ ᱠᱮᱫ ᱥᱚᱨᱟᱭᱜᱷᱟᱴ ᱫᱚᱞᱟᱱ, ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱤᱛᱚᱜ ᱫᱚ ᱱᱚᱜᱼᱚᱭ ᱢᱩᱪᱟᱹᱫ ᱦᱮᱡ ᱮᱱᱟ ᱵᱚᱞᱮ ᱥᱚᱨᱟᱭᱜᱷᱟᱴ ᱫᱚᱞᱟᱱ ᱫᱚ ᱢᱩᱪᱟᱹᱫ᱾ ᱱᱤᱛᱚᱜ ᱥᱚᱨᱟᱭᱜᱷᱟᱴ ᱫᱚᱞᱟᱱ ᱯᱟᱨᱚᱢ ᱥᱟᱶ ᱥᱟᱶᱛᱮ ᱱᱤᱛᱚᱜ ᱡᱷᱟᱞᱩᱠᱵᱟᱲᱤ ᱧᱟᱢᱚᱜᱼᱟ᱾ ᱟᱨ ᱱᱤᱛᱚᱜ ᱚᱱᱟ ᱡᱷᱟᱞᱩᱠᱵᱟᱲᱤ ᱨᱮ ᱟᱹᱞᱤᱧ ᱞᱤᱧ ᱯᱷᱮᱰᱚᱜᱼᱟ᱾ ᱱᱤᱛᱚᱜ ᱟᱹᱰᱤ ᱵᱷᱤᱲ ᱜᱮ ᱦᱩᱭ ᱫᱟᱲᱮᱭᱟᱜᱼᱟ ᱯᱟᱥᱮᱡ᱾ ᱮᱱᱦᱚᱸ ᱚᱸᱰᱮ ᱞᱤᱧ ᱯᱷᱮᱰᱚᱜᱼᱟ᱾ ᱚᱸᱰᱮ ᱯᱷᱮᱰ ᱠᱟᱛᱮ ᱛᱟᱲᱟᱢ ᱛᱮ ᱞᱟᱦᱟ ᱧᱚᱜ ᱥᱮᱫ ᱞᱤᱧ ᱪᱟᱞᱟᱜᱼᱟ᱾ ᱚᱸᱰᱮ ᱵᱟᱥ ᱥᱟᱵ ᱦᱩᱭᱩᱜᱼᱟ᱾ ᱡᱷᱟᱞᱩᱠᱵᱟᱲᱤ ᱞᱤᱧ ᱦᱮᱡ ᱠᱟᱱᱟ ᱱᱤᱛᱚᱜ, ᱡᱷᱟᱞᱩᱠᱵᱟᱲᱤ ᱚᱸᱰᱮ ᱞᱤᱧ ᱯᱷᱮᱰ ᱮᱱᱟ᱾ ᱛᱚ ᱛᱟᱲᱟᱢ ᱛᱮ ᱛᱷᱚᱲᱟ ᱡᱤᱞᱤᱧ ᱞᱤᱧ ᱪᱟᱞᱟᱜ ᱠᱟᱱᱟ ᱵᱚᱞᱮ, ᱟᱨ ᱚᱸᱰᱮ ᱠᱷᱚᱡ ᱮᱴᱟᱜ ᱜᱟᱹᱰᱤ ᱞᱤᱧ ᱥᱟᱵᱟ ᱚᱸᱰᱮ ᱟᱢᱵᱟᱲᱤ ᱪᱟᱞᱟᱜ ᱞᱟᱹᱜᱤᱫ ᱛᱮ᱾ ᱟᱹᱰᱤ ᱡᱩᱫᱟᱹ ᱡᱩᱫᱟᱹ ᱦᱚᱲ ᱢᱮᱱᱟᱜ ᱠᱟᱜ ᱠᱚᱣᱟ ᱭᱟ᱾ ᱧᱮᱞᱤᱧ ᱠᱟᱱᱟᱭ, ᱚᱸᱰᱮ ᱞᱤᱧ ᱪᱟᱞᱟᱜ ᱠᱟᱱᱟ, ᱟᱹᱞᱤᱧ ᱞᱟᱦᱟ ᱨᱮ ᱜᱟᱹᱰᱤᱢ ᱟᱹᱪᱩᱨᱮᱫ ᱠᱟᱱᱟ᱾ ᱛᱤᱱᱟᱹᱜ ᱵᱚᱠᱟ ᱦᱚᱲ ᱫᱚ, ᱛᱷᱚᱲᱟ ᱞᱟᱹᱜᱤᱫ ᱵᱟᱭ ᱛᱟᱦᱮᱱ ᱞᱤᱧᱟᱹ᱾ ᱪᱮᱫ ᱮ ᱢᱮᱱᱟ? ᱱᱚᱜᱼᱚᱭ ᱯᱷᱮᱱᱥᱤ ᱵᱟᱡᱟᱨ ᱠᱟᱱᱟ ᱱᱤᱭᱟᱹ ᱫᱚ᱾ ᱱᱚᱜᱼᱚᱭ ᱜᱩᱣᱟᱦᱟᱴᱤ ᱯᱷᱮᱱᱥᱤ ᱵᱟᱡᱟᱨ ᱨᱮ ᱢᱮᱱᱟᱜ ᱠᱟᱜ ᱞᱤᱧᱟ᱾ ᱛᱤᱭᱳᱜ ᱠᱮᱫᱟᱞᱤᱧ ᱯᱷᱮᱱᱥᱤ ᱵᱟᱡᱟᱨ᱾ ᱟᱹᱰᱤ ᱵᱚᱛᱚᱨ ᱜᱮ ᱢᱳᱢᱳᱧ ᱧᱮᱞ ᱞᱮᱠᱷᱟᱱ ᱟᱹᱰᱤ ᱟᱹᱲᱤᱥᱤᱧ᱾ ᱪᱮᱫ ᱮᱢ ᱢᱮᱱᱫᱟ ᱵᱷᱟᱹᱭ? ᱱᱩᱱᱟᱹᱜ ᱟᱸᱴ ᱵᱚᱛᱚᱨ ᱮᱱᱟ, ᱪᱮᱫ ᱮᱢ ᱢᱮᱱᱫᱟ? ᱢᱟᱹᱭᱩ ᱠᱚ ᱧᱟᱢ ᱠᱮᱫ ᱞᱤᱧᱟ᱾ ᱢᱟᱹᱭᱩ ᱠᱚ ᱧᱟᱢ ᱠᱮᱫ ᱞᱤᱧᱟ, ᱪᱮᱫ ᱮᱢ ᱢᱮᱱᱫᱟ? ᱮᱠᱮᱵᱟᱨᱮ ᱫᱷᱟᱠ ᱫᱮ, ᱛᱤ ᱠᱚ ᱛᱷᱚᱭᱚ ᱞᱮ, ᱦᱟᱴ ᱵᱟᱴ ᱢᱮ ᱧᱮᱞ ᱠᱚ ᱛᱩᱫ ᱠᱚ ᱭᱟ᱾ ᱟᱥᱤᱨᱵᱟᱫᱽ ᱠᱚ ᱮᱢᱟ ᱞᱤᱧᱟ᱾ ᱪᱮᱫ ᱮᱢ ᱢᱮᱱᱫᱟ? ᱵᱚᱛᱚᱨ ᱛᱮ ᱛᱷᱟᱨ ᱛᱷᱟᱨ᱾ ᱟᱹᱰᱤ ᱢᱚᱥᱛᱚ ᱢᱚᱥᱛᱚ ᱠᱟᱱᱟ ᱠᱚ, ᱥᱟᱞᱟ ᱵᱟᱢ ᱢᱟᱭᱟ᱾ ᱟᱨ ᱱᱤᱛᱚᱜ ᱟᱹᱞᱤᱧ ᱯᱷᱮᱱᱥᱤ ᱵᱟᱡᱟᱨ ᱨᱮ ᱢᱮᱱᱟᱜ ᱟᱠᱟᱫ ᱞᱤᱧᱟ ᱱᱚᱜᱼᱚᱭ᱾ ᱚᱱᱟ ᱵᱚᱱ ᱧᱮᱞ ᱦᱚᱪᱚ ᱠᱟᱱᱟ᱾ ᱯᱷᱮᱱᱥᱤ ᱵᱟᱡᱟᱨ ᱱᱚᱜᱼᱚᱭ ᱪᱮᱫ ᱞᱮᱠᱟ, ᱜᱩᱣᱟᱦᱟᱴᱤ ᱯᱷᱮᱱᱥᱤ ᱵᱟᱡᱟᱨ ᱦᱚᱲ᱾ ᱚᱸᱰᱮ ᱥᱤᱞᱯᱩᱠᱷᱨᱤ᱾ ᱦᱮᱸ? ᱚᱸᱰᱮ ᱥᱤᱞᱯᱩᱠᱷᱨᱤ ᱵᱟᱝ ᱫᱚ ᱪᱮᱫ ᱯᱩᱠᱷᱨᱤ ᱵᱟᱝ ᱠᱚ ᱢᱮᱛᱟᱜᱼᱟ? ᱮᱱᱮ ᱯᱩᱠᱷᱨᱤ ᱠᱟᱱ ᱜᱮᱭᱟ ᱛᱚ᱾ ᱪᱮᱫ ᱵᱟᱠᱷᱟᱡ ᱫᱚ? ᱚᱱᱟ ᱫᱚ ᱫᱤᱜᱷᱚᱞ ᱵᱟᱝ ᱫᱚ ᱡᱤᱞᱤᱧ ᱯᱩᱠᱷᱨᱤ᱾ ᱪᱮᱫ ᱢᱮᱱᱫᱟ ᱠᱟ, ᱟᱫ ᱟᱫ ᱜᱮᱞᱤᱧ ᱟᱹᱭᱠᱟᱹᱣ ᱫᱟ, ᱟᱫ ᱟᱫ ᱜᱮᱞᱤᱧ ᱦᱤᱡᱩᱜ ᱠᱟᱱᱟ᱾ ᱧᱮᱞ ᱡᱟᱭᱜᱟ ᱦᱚᱸ ᱠᱟ ᱦᱤᱲᱤᱧᱚᱜ ᱠᱟᱱ᱾ ᱦᱮᱸ᱾ ᱟᱨᱮ ᱜᱚ, ᱪᱮᱫ ᱢᱮᱱᱟ? ᱟᱹᱰᱤ ᱞᱟᱸᱜᱟᱭᱟ᱾ ᱜᱩᱣᱟᱦᱟᱴᱤᱢ ᱦᱤᱡᱩᱜᱼᱟ, ᱮᱠᱮᱵᱟᱨᱮ ᱛᱷᱟᱠᱟᱣ ᱪᱟᱵᱟ᱾ ᱮᱴᱟᱜ ᱥᱮᱫ ᱰᱟᱦᱟᱨ ᱨᱮ ᱢᱮᱱᱟᱜ ᱠᱟᱜ, ᱚᱱᱟ ᱡᱟᱭᱜᱟ ᱢᱟ ᱮᱴᱟᱜ ᱨᱮᱞᱤᱧ ᱢᱮᱱᱟᱜ ᱠᱟᱜ ᱞᱤᱧ, ᱟᱹᱞᱤᱧ ᱮᱴᱟᱜ ᱥᱮᱫ ᱞᱤᱧ ᱥᱮᱱ ᱛᱷᱟᱠᱟᱣ ᱠᱟᱱᱟ᱾ ᱟᱫᱚ ᱪᱮᱫ ᱦᱩᱭᱩᱜᱼᱟ? ᱦᱮᱸ, ᱮᱠᱮᱵᱟᱨᱮ ᱟᱫ ᱛᱷᱟᱠᱟᱣ ᱠᱟᱱᱟᱞᱤᱧ ᱟᱹᱞᱤᱧ᱾ ᱮᱴᱟᱜ ᱥᱮᱫ ᱨᱮ ᱢᱮᱱᱟᱜ ᱠᱟᱫᱟ ᱟᱨ ᱮᱴᱟᱜ ᱥᱮᱫ ᱞᱤᱧ ᱥᱮᱱ ᱠᱟᱱᱟ᱾ ᱯᱷᱮᱰ ᱦᱚᱸ ᱚᱱᱟ ᱨᱮᱞᱤᱧ ᱵᱟᱹᱜᱤ ᱦᱚᱴᱚ ᱠᱟᱫᱟ ᱚᱱᱟ ᱡᱟᱭᱜᱟ ᱫᱚ, ᱟᱨ ᱮᱴᱟᱜ ᱥᱮᱫ ᱨᱮᱞᱤᱧ ᱥᱮᱱ ᱠᱟᱛᱮ ᱞᱤᱧ ᱯᱷᱮᱰ ᱠᱟᱱᱟ᱾ ᱢᱟ ᱟᱹᱭᱠᱟᱹᱣ ᱢᱮ, ᱟᱹᱰᱤ ᱧᱮᱧᱮᱞ ᱦᱚᱲ ᱞᱮᱠᱟᱞᱤᱧ ᱟᱹᱭᱠᱟᱹᱣ ᱫᱟ, ᱟᱹᱰᱤ ᱫᱟᱬᱟᱱ ᱞᱮᱠᱟᱞᱤᱧ ᱟᱹᱭᱠᱟᱹᱣ ᱠᱮᱫᱟ᱾ ᱟᱹᱞᱤᱧ ᱰᱟᱦᱟᱨ ᱞᱤᱧ ᱟᱫ ᱞᱮᱫᱟ, ᱟᱫᱚ ᱪᱮᱫ ᱢᱮᱱᱟ, ᱦᱮᱡ ᱠᱮᱫ ᱠᱮᱫᱟᱞᱤᱧ ᱡᱟᱦᱟᱸ ᱞᱮᱠᱟᱛᱮ᱾ ᱡᱟᱭᱜᱟ ᱫᱚᱧ ᱧᱮᱞ ᱠᱟᱫ ᱛᱟᱦᱮᱱᱟ, ᱟᱫᱚ ᱪᱮᱫ ᱢᱮᱱᱟ, ᱛᱤᱱ ᱥᱟᱞ ᱥᱮ ᱢᱟᱹᱡᱷᱤ ᱚᱱᱠᱟ ᱫᱚ ᱦᱩᱭᱩᱜ ᱜᱮᱭᱟ᱾ ᱟᱫᱚ ᱮᱱᱦᱚᱸ ᱟᱹᱞᱤᱧ ᱦᱮᱡ ᱠᱮᱫ ᱠᱮᱫᱟᱞᱮ ᱯᱤᱥ ᱥᱮᱱᱴᱟᱨ, ᱱᱚᱰᱮ ᱟᱢᱵᱟᱨᱤ᱾ ᱦᱳᱭ, ᱱᱤᱛᱚᱜ ᱚᱸᱰᱮ ᱟᱢᱵᱟᱨᱤ ᱠᱷᱚᱡ ᱯᱤᱥ ᱥᱮᱱᱴᱟᱨ ᱠᱷᱚᱱ ᱞᱤᱧ ᱩᱰᱩᱠ ᱱᱟᱞᱤᱧ᱾ ᱱᱤᱛᱚᱜ ᱪᱮᱫ ᱜᱩᱞᱤᱭᱟ? ᱠᱷᱟᱨᱜᱩᱞᱤ ᱦᱟᱝ? ᱠᱷᱟᱨᱜᱩᱞᱤ᱾ ᱠᱷᱟᱨᱜᱩᱞᱤ ᱚᱸᱰᱮ ᱞᱤᱧ ᱪᱟᱞᱟᱜ ᱠᱟᱱᱟ᱾ ᱟᱹᱞᱤᱧ ᱦᱚᱸ ᱵᱟᱹᱞᱤᱧ ᱵᱟᱲᱟᱭᱟ, ᱟᱫᱚ ᱱᱚᱜᱼᱚᱭ ᱤᱭᱟᱹ ᱢᱮᱱᱟᱭ ᱠᱮᱫᱮᱭᱟ, ᱜᱟᱹᱰᱤ ᱪᱟᱞᱟᱣᱤᱡ ᱢᱮᱱᱟᱭ ᱠᱮᱫᱮᱭᱟ, ᱟᱫᱚ ᱩᱱᱤ ᱜᱮ ᱤᱫᱤᱭᱮᱫ ᱞᱤᱧᱟᱹ ᱵᱚᱞᱮ᱾ ᱟᱫᱚ ᱪᱮᱫ ᱢᱮᱱᱟ, ᱱᱚᱜᱼᱚᱭ ᱧᱩᱛ ᱪᱟᱵᱟᱭᱮᱱᱟ ᱱᱤᱛᱚᱜ, ᱮᱱᱟ ᱜᱟᱹᱰᱤ ᱨᱮ ᱫᱮᱡ ᱠᱟᱱᱟᱞᱤᱧ᱾ ᱟᱫᱚ ᱧᱮᱞ ᱦᱚᱸ ᱵᱟᱹᱞᱤᱧ ᱧᱮᱞ ᱠᱟᱫᱟ, ᱟᱫᱚ ᱮᱱᱠᱟ ᱛᱮᱜᱮ ᱵᱚᱞᱮ ᱞᱤᱧ ᱥᱮᱱᱚᱜᱼᱟ, ᱠᱷᱟᱹᱞᱤ ᱯᱷᱮᱰ ᱦᱚᱴᱚ ᱠᱟᱹᱞᱤᱧᱟ, ᱚᱠᱟ ᱨᱮ ᱵᱟᱝ ᱪᱟᱞᱟᱜ ᱦᱩᱭᱩᱜᱼᱟ, ᱟᱫᱚ ᱚᱱᱟ ᱫᱚ ᱵᱟᱹᱞᱤᱧ ᱵᱟᱲᱟᱭᱟ᱾ ᱟᱫᱚ ᱞᱟᱦᱟ ᱟᱜᱮ ᱫᱚ ᱵᱚᱞᱮ ᱞᱟᱦᱟ ᱨᱮᱞᱤᱧ ᱥᱮᱱ ᱞᱮᱱ ᱜᱮ, ᱵᱚᱞᱮ ᱥᱮᱱ ᱛᱤᱭᱳᱜ ᱞᱮᱜᱮ ᱞᱤᱧ, ᱟᱫᱚ ᱛᱟᱭᱚᱢ ᱛᱮ ᱵᱟᱲᱟᱭᱟ ᱚᱠᱟᱨᱮ ᱥᱮᱱᱚᱜ ᱦᱩᱭᱩᱜᱼᱟ ᱥᱮ ᱵᱟᱝ᱾ ᱦᱳᱭ, ᱧᱩᱛ ᱦᱚᱸ ᱧᱩᱛ ᱞᱤᱧ ᱤᱭᱟᱹᱜ ᱠᱟᱱᱟ, ᱵᱷᱤᱰᱤᱭᱳᱜ ᱠᱟᱱᱟ ᱵᱚᱞᱮ᱾ ᱛᱤᱭᱳᱜ ᱠᱟᱫᱟᱞᱤᱧ ᱛᱤᱭᱳᱜ ᱫᱚ, ᱦᱳᱭ᱾ ᱧᱮᱞ ᱫᱟᱲᱮᱭᱟᱜ ᱯᱮ ᱛᱚ, ᱟᱹᱰᱤ ᱢᱚᱡᱽ ᱵᱷᱤᱭᱩ ᱥᱟᱵ ᱯᱮ ᱧᱮᱞ ᱫᱟᱲᱮᱭᱟᱜᱼᱟ᱾ ᱦᱟᱯᱮ ᱛᱤᱦᱤᱧ ᱫᱚ ᱧᱤᱫᱟᱹᱭᱮᱱᱟ᱾ ᱟᱹᱰᱤ ᱢᱚᱡᱽ ᱛᱮ ᱵᱟᱭ ᱧᱮᱧᱮᱞ ᱠᱟᱱᱟ᱾ ᱟᱫᱚ ᱮᱱᱦᱚᱸ ᱧᱮᱞᱚᱜᱼᱟ᱾ ᱟᱫᱚ ᱮᱱ ᱯᱮ ᱧᱮᱞᱟ ᱦᱟᱸᱜ, ᱧᱮᱞ ᱫᱚ ᱛᱷᱚᱲᱟ ᱵᱷᱤᱭᱩᱥ ᱤᱧ ᱩᱫᱩᱜ ᱯᱮᱭᱟ, ᱴᱷᱤᱠ ᱜᱮᱭᱟ? ᱦᱮᱡ ᱛᱤᱭᱳᱜ ᱠᱟᱫᱟᱞᱤᱧ ᱥᱳᱥᱟᱞ ᱯᱷᱳᱨᱟᱢ DBI᱾ DBI ᱡᱟᱦᱟᱸ ᱞᱮᱠᱟᱛᱮ, ᱟᱫᱚ ᱯᱷᱳᱱ ᱟᱠᱚ ᱛᱟᱦᱮᱱ ᱞᱮ, ᱢᱟᱱᱮ ᱪᱮᱛᱟᱱ ᱥᱮᱫ ᱦᱤᱡᱩᱜ ᱯᱮ ᱵᱚᱞᱮ᱾ ᱟᱫᱚ ᱦᱮᱡ ᱠᱟᱱᱟᱞᱤᱧ᱾ ᱢᱟ ᱟᱫᱚ ᱛᱮᱦᱮᱧᱟᱜ ᱵᱷᱤᱰᱤᱭᱳ ᱞᱟᱹᱜᱤᱫ ᱫᱚ ᱤᱱᱟᱹᱜ ᱜᱮ, ᱟᱨ ᱫᱚᱥᱨᱟ ᱵᱷᱤᱰᱤᱭᱳ ᱨᱮᱵᱚᱱ ᱧᱟᱯᱟᱢᱚᱜ ᱠᱟᱱᱟ ᱦᱟᱸᱜ᱾ ᱵᱟᱭ᱾